ᱢᱟᱲᱟᱝ ᱨᱮ ᱤᱧ ᱥᱮᱱ ᱠᱷᱚᱱ ᱡᱚᱦᱟᱨ, ᱟᱥᱚᱜ ᱤᱧ ᱥᱟᱱᱟᱢ ᱠᱚ ᱱᱟᱯᱟᱭ ᱢᱮᱱᱟᱜ ᱯᱮᱭᱟ᱾ ᱟᱫᱚ ᱫᱮᱞᱟ ᱵᱟᱵᱚᱱ ᱵᱤᱞᱚᱢᱟ ᱟᱨ ᱥᱤᱫᱷᱟᱹ ᱥᱤᱫᱷᱟᱹ ᱛᱮᱦᱮᱧᱟᱜ ᱢᱩᱫᱽᱫᱟ ᱨᱮᱵᱚᱱ ᱜᱟᱞᱢᱟᱨᱟᱜᱼᱟ᱾ ᱛᱮᱦᱮᱧᱟᱜ ᱢᱩᱫᱽᱫᱟ ᱪᱮᱫ ᱠᱟᱱᱟ? ᱛᱚ ᱱᱚᱣᱟ ᱨᱚᱲ ᱞᱮᱠᱷᱟᱡ ᱯᱟᱥᱮᱡ ᱟᱯᱮ ᱟᱸᱡᱚᱢ ᱛᱮᱯᱮ ᱦᱟᱦᱟᱲᱟᱜᱼᱟ ᱡᱮ ᱢᱤᱫᱴᱟᱝ ᱢᱩᱥᱞᱟᱹ ᱫᱚ ᱟᱵᱚ ᱥᱟᱱᱛᱷᱟᱞ ᱟᱹᱫᱤᱵᱟᱹᱥᱤ ᱦᱩᱭᱱᱟ, ᱚᱱᱟ ᱦᱚᱸ ᱠᱳᱨᱴ ᱨᱮᱭᱟᱜ ᱮᱯᱷᱤᱰᱮᱵᱷᱤᱴ ᱥᱟᱶᱛᱮ᱾ ᱛᱚ ᱫᱮᱞᱟ ᱢᱟᱲᱟᱝ ᱚᱱᱟ ᱮᱯᱷᱤᱰᱮᱵᱷᱤᱴ ᱵᱚᱱ ᱧᱮᱞ ᱞᱮᱜᱮ ᱟᱨ ᱚᱱᱟ ᱨᱮᱜᱮ ᱵᱚᱱ ᱵᱟᱰᱟᱭᱟ ᱱᱟᱦᱟᱜ ᱱᱚᱣᱟ ᱚᱠᱟ ᱰᱤᱸᱰᱟᱹ ᱨᱮᱭᱟᱜ ᱠᱟᱱᱟ ᱟᱨ ᱚᱠᱟ ᱰᱤᱥᱴᱨᱤᱠᱴ ᱨᱮᱭᱟᱜ ᱠᱟᱱᱟ ᱥᱮ ᱚᱠᱟ ᱥᱴᱮᱴ ᱨᱮᱭᱟᱜ ᱠᱟᱱᱟ᱾ ᱛᱚ ᱟᱯᱮ ᱥᱟᱱᱟᱢ ᱠᱚ ᱥᱟᱢᱟᱝ ᱨᱮ ᱱᱚᱣᱟ ᱮᱯᱷᱤᱰᱮᱵᱷᱤᱴ ᱤᱧ ᱯᱟᱲᱦᱟᱣ ᱟᱸᱡᱚᱢ ᱟᱯᱮᱭᱟ ᱟᱨ ᱵᱩᱡᱷᱟᱹᱣ ᱨᱮᱭᱟᱜ ᱯᱮ ᱠᱩᱨᱩᱢᱩᱴᱩᱭ ᱛᱟᱵᱚᱱᱟ ᱡᱮ ᱠᱳᱨᱴ ᱪᱮᱫ ᱪᱮᱫ ᱠᱚᱭ ᱠᱟᱹᱢᱤ ᱫᱟᱲᱮᱭᱟᱜᱼᱟ᱾ ᱱᱚᱣᱟ ᱮᱯᱷᱤᱰᱮᱵᱷᱤᱴ ᱨᱮ ᱚᱞ ᱟᱠᱟᱱᱟ, ᱢᱟᱭ ᱢᱚᱦᱚᱢᱢᱚᱫᱽ ᱛᱟᱡᱽ ᱦᱩᱥᱮᱱ ᱩᱨᱯᱷ ᱨᱟᱡᱽ ᱥᱚᱨᱮᱱ, ᱯᱤᱛᱟ ᱢᱚᱦᱚᱢᱢᱚᱫᱽ ᱤᱡᱦᱟᱨ ᱟᱱᱥᱟᱨᱤ, ᱜᱨᱟᱢ ᱪᱤᱨᱠᱤ, ᱛᱷᱟᱱᱟ ᱯᱤᱨᱴᱟᱬ, ᱡᱤᱞᱟ ᱜᱤᱨᱤᱰᱤ, ᱥᱚᱯᱚᱛ ᱯᱩᱨᱣᱚᱠ ᱵᱭᱟᱱ ᱠᱟᱨᱛᱟ ᱦᱩᱸ᱾ ᱪᱮᱫ ᱪᱮᱫ ᱵᱭᱟᱱ ᱮ ᱮᱢ ᱮᱫᱟ? यह कि मेरी उम्र लगभग 24 वर्ष है, यह कि मेरी जन्म मुस्लिम परिवार में हुआ था, यह कि मुस्लिम धर्म एवं रीति रिवाज को छोड़कर सरना रीति रिवाज को अपनाकर सरना धर्म को मानता हूँ। यह कि मैं मोहम्मद ताज हुसैन एवं राज सोरेन दोनों नामों से जाना व पहचाना जाता हूँ। ये दोनों नाम मेरा ही है। ᱟᱨ ᱞᱟᱛᱟᱨ ᱨᱮ ᱚᱠᱚᱭ ᱱᱚᱴᱟᱨᱤ ᱯᱟᱵᱽᱞᱤᱠ ᱨᱮᱱ ᱚᱫᱷᱤᱠᱟᱨᱤ ᱠᱚ ᱠᱟᱱᱟ ᱠᱚ, ᱩᱱᱠᱩ ᱠᱚᱣᱟᱜ ᱥᱟᱭᱤᱱ ᱢᱚᱦᱚᱨ ᱠᱚ ᱢᱮᱱᱟᱜᱼᱟ᱾ ᱱᱚᱰᱮ ᱚᱞ ᱠᱟᱱᱟ ᱮᱥ ᱟᱨ ᱥᱤᱱᱦᱟ, ᱱᱚᱴᱟᱨᱤ ᱜᱤᱨᱤᱰᱤ᱾ ᱟᱨ ᱞᱟᱛᱟᱨ ᱥᱮᱫ ᱨᱮ ᱜᱷᱳᱥᱱᱟ ᱚᱞ ᱠᱟᱱᱟ, मैं मोहम्मद ताज हुसैन उर्फ राज सोरेन शपथ पूर्वक घोषणा करता हूँ, शपथ पत्र में लिखी गई सारी बातें मेरी जानकारी में सही, सत्य व दुरुस्त है। ᱟᱨ ᱞᱟᱛᱟᱨ ᱨᱮ ᱟᱭᱟᱜ ᱥᱤᱜᱽᱱᱮᱪᱟᱨ ᱢᱮᱱᱟᱜᱼᱟ, ᱛᱟᱡᱽ ᱦᱩᱥᱮᱱ᱾ ᱱᱚᱜᱼᱚᱭ ᱱᱤᱱᱟᱹᱜ ᱜᱟᱱ ᱛᱟᱦᱮᱸ ᱠᱟᱱᱟ ᱚᱱᱟ ᱚᱠᱟ ᱱᱚᱴᱟᱨᱤ ᱯᱟᱵᱽᱞᱤᱠ ᱨᱮ ᱩᱱᱤ ᱥᱚᱯᱚᱛ ᱮ ᱮᱢ ᱟᱠᱟᱫᱟ ᱥᱮ ᱮᱯᱷᱤᱰᱮᱵᱷᱤᱴ ᱟᱠᱟᱫᱟ ᱠᱚ᱾ ᱠᱟᱛᱷᱟ ᱫᱚ ᱠᱟᱱᱟ, ᱡᱟᱦᱟᱸᱭ ᱦᱚᱲ ᱫᱷᱚᱨᱚᱢᱮ ᱵᱚᱫᱚᱞ ᱮᱫᱟ, ᱱᱚᱣᱟ ᱵᱚᱱ ᱟᱸᱡᱚᱢ ᱟᱠᱟᱫᱼᱟ᱾ ᱢᱟᱱᱞᱤᱭᱟ ᱟᱵᱚ ᱥᱟᱱᱛᱷᱟᱞ ᱠᱟᱱᱟ ᱵᱚᱱ, ᱤᱧᱤᱧ ᱥᱟᱱᱛᱷᱟᱞ ᱠᱟᱱᱟ, ᱟᱫᱚ ᱤᱧ ᱫᱚ ᱫᱷᱚᱨᱚᱢᱤᱧ ᱵᱚᱫᱚᱞᱟ᱾ ᱛᱚ ᱫᱷᱚᱨᱚᱢᱤᱧ ᱵᱚᱫᱚᱞ ᱞᱮᱠᱷᱟᱡ ᱪᱮᱫ ᱤᱧᱟᱹᱜ ᱡᱟᱹᱛ ᱦᱚᱸ ᱵᱚᱫᱚᱞᱚᱜᱼᱟ? ᱢᱟᱱᱞᱤᱭᱟ ᱤᱧ ᱢᱩᱥᱞᱤᱢ ᱫᱷᱚᱨᱚᱢ ᱛᱮᱧ ᱪᱟᱞᱟᱣᱱᱟ, ᱟᱫᱚ ᱪᱮᱫ ᱤᱧᱟᱹᱜ ᱡᱟᱹᱛ ᱵᱚᱫᱚᱞᱚᱜᱼᱟ? ᱱᱚᱝᱠᱟ ᱫᱚ ᱛᱤᱥ ᱦᱚᱸ ᱵᱟᱝ ᱦᱩᱭ ᱠᱟᱱᱟ᱾ ᱢᱮᱱᱠᱷᱟᱱ ᱚᱠᱟ ᱫᱷᱟᱨᱟᱛᱮ ᱱᱚᱴᱟᱨᱤ ᱯᱟᱵᱽᱞᱤᱠ ᱫᱚ ᱩᱱᱤ ᱮᱯᱷᱤᱰᱮᱵᱷᱤᱴ ᱠᱟᱛᱮ ᱮᱢᱟᱭ ᱠᱟᱱᱟ ᱡᱮ ᱩᱱᱤ ᱫᱚ ᱢᱩᱥᱚᱞᱢᱟᱱ ᱠᱟᱱᱟᱭ ᱟᱨ ᱢᱩᱥᱚᱞᱢᱟᱱ ᱫᱷᱚᱨᱚᱢ ᱵᱟᱹᱜᱤ ᱠᱟᱛᱮ ᱥᱟᱨᱱᱟ ᱫᱷᱚᱨᱚᱢ ᱨᱮ ᱦᱤᱡᱩᱜ ᱠᱟᱱᱟ, ᱱᱤᱱᱟᱹᱜ ᱦᱟᱹᱵᱤᱡ ᱠᱟᱛᱷᱟ ᱵᱚᱱ ᱵᱩᱡᱷᱟᱹᱣ ᱫᱟᱲᱮᱭᱟᱜᱼᱟ᱾ ᱥᱟᱨᱱᱟ ᱫᱷᱚᱨᱚᱢ ᱨᱮ ᱦᱤᱡᱩᱜ ᱠᱟᱱᱟ᱾ ᱟᱫᱚ ᱥᱟᱨᱱᱟ ᱫᱷᱚᱨᱚᱢ ᱨᱮ ᱦᱮᱡ ᱞᱮᱱᱠᱷᱟᱱ ᱫᱚ ᱪᱮᱫ ᱩᱱᱤ ᱢᱩᱥᱚᱞᱢᱟᱱ ᱚᱠᱟ ᱛᱟᱡᱽ ᱦᱩᱥᱮᱱ ᱧᱩᱛᱩᱢ ᱠᱟᱱ ᱛᱟᱭᱟ, ᱩᱱᱤ ᱫᱚ ᱨᱟᱡᱽ ᱥᱚᱨᱮᱱᱮ ᱦᱩᱭ ᱫᱟᱲᱮᱭᱟᱜᱼᱟ? ᱢᱤᱫᱴᱟᱝ ᱟᱵᱚ ᱥᱚᱢᱟᱡᱽ ᱨᱮ ᱟᱹᱰᱤ ᱢᱚᱡᱽ ᱢᱮᱱᱟᱜᱼᱟ, ᱥᱮ ᱡᱚᱛᱚ ᱥᱚᱢᱟᱡᱽ ᱨᱮ ᱱᱚᱣᱟ ᱧᱮᱞ ᱧᱟᱢᱚᱜᱼᱟ, ᱱᱚᱝᱠᱟ ᱜᱮ ᱦᱩᱭᱩᱜ ᱠᱟᱱᱟ᱾ ᱟᱢ ᱡᱟᱦᱟᱸ ᱨᱮᱜᱮᱢ ᱡᱟᱱᱟᱢ ᱟᱠᱟᱱᱟ, ᱦᱤᱱᱫᱤ ᱛᱮᱠᱚ ᱢᱮᱱ ᱞᱮᱠᱟ ᱠᱩᱞ, ᱚᱠᱟᱴᱟᱜ ᱠᱩᱞ ᱨᱮᱢ ᱡᱟᱱᱟᱢ ᱟᱠᱟᱱᱟ ᱥᱮ ᱚᱠᱟᱴᱟᱜ ᱜᱷᱟᱨᱚᱸᱡᱽ ᱨᱮᱢ ᱡᱟᱱᱟᱢ ᱟᱠᱟᱱᱟ, ᱟᱢ ᱚᱱᱟ ᱜᱷᱟᱨᱚᱸᱡᱽ ᱨᱮᱭᱟᱜ ᱚᱠᱟ ᱢᱩᱪᱟᱹᱫ ᱨᱮ ᱴᱟᱭᱴᱮᱞ ᱵᱚᱱ ᱢᱮᱛᱟᱜ ᱠᱟᱱᱟ, ᱚᱱᱟ ᱫᱚ ᱛᱟᱦᱮᱱ ᱜᱮᱭᱟ᱾ ᱢᱮᱱᱠᱷᱟᱱ ᱮᱯᱤᱰᱮᱵᱷᱤᱴ ᱠᱟᱛᱮ ᱱᱚᱣᱟ ᱨᱚᱨᱚᱲ ᱛᱤᱱᱟᱹᱜ ᱜᱟᱱᱚᱜᱼᱟ, ᱚᱱᱟ ᱤᱧ ᱵᱟᱹᱧ ᱵᱩᱡᱷᱟᱹᱣ ᱫᱟᱲᱮᱭᱟᱜ ᱠᱟᱱᱟ, ᱡᱮ ᱢᱤᱫᱴᱟᱝ ᱫᱷᱚᱨᱚᱢᱮᱢ ᱵᱚᱫᱚᱞ ᱞᱮᱠᱷᱟᱡ ᱫᱚ ᱟᱢᱟᱜ ᱡᱟᱹᱛ ᱦᱚᱸ ᱵᱚᱫᱚᱞ ᱮᱱᱟ᱾ ᱟᱭᱢᱟ ᱵᱚᱭᱦᱟ ᱠᱚ ᱟᱵᱚᱨᱮᱱ ᱠᱚ ᱤᱥᱟᱹᱭ ᱠᱟᱱᱟ, ᱟᱭᱢᱟ ᱦᱚᱲ ᱫᱚ ᱥᱟᱯᱷᱟ ᱦᱚᱲ ᱠᱟᱱᱟ ᱠᱚ, ᱟᱭᱢᱟ ᱦᱚᱲ ᱦᱤᱱᱫᱩ ᱠᱚ, ᱧᱩᱛᱩᱢ ᱵᱚᱫᱚᱞ ᱦᱩᱭ ᱫᱟᱲᱮᱭᱟᱜᱼᱟ, ᱢᱮᱱᱠᱷᱟᱱ ᱩᱱᱠᱩᱣᱟᱜ ᱡᱟᱹᱛ ᱫᱚ ᱵᱟᱝ ᱵᱚᱫᱚᱞᱚᱜᱼᱟ᱾ ᱱᱚᱣᱟ ᱫᱚ ᱧᱮᱞ ᱠᱟᱛᱮ ᱢᱤᱫᱴᱟᱝ ᱜᱮ ᱵᱩᱡᱷᱟᱹᱜ ᱠᱟᱱᱟ ᱡᱮ ᱩᱱᱤ ᱫᱚ ᱟᱹᱫᱤᱵᱟᱹᱥᱤ ᱫᱷᱚᱨᱢ ᱟᱨ ᱟᱹᱫᱤᱵᱟᱹᱥᱤ ᱨᱮ ᱦᱮᱡ ᱠᱟᱛᱮ ᱩᱱᱤ ᱫᱚ ᱟᱹᱫᱤᱵᱟᱹᱥᱤᱭᱟᱜ ᱥᱚᱢᱯᱚᱛᱤ ᱥᱮ ᱟᱹᱫᱤᱵᱟᱹᱥᱤᱭᱟᱜ ᱡᱟᱢᱤᱱ ᱡᱟᱭᱫᱟᱫ, ᱢᱮᱛᱟᱜ ᱢᱮ ᱪᱚᱞ ᱥᱮ ᱚᱪᱚᱞ ᱥᱚᱢᱯᱚᱛᱤ ᱨᱮᱭᱟᱜ ᱞᱟᱵᱷ ᱧᱟᱢ ᱨᱮᱭᱟᱜ ᱮ ᱠᱩᱨᱩᱢᱩᱴᱩ ᱠᱟᱫᱟ᱾ ᱱᱚᱣᱟ ᱠᱷᱚᱱ ᱢᱟᱲᱟᱝ ᱟᱭᱢᱟ ᱢᱩᱠᱷᱤᱭᱟᱹ ᱠᱚ ᱡᱟᱫᱟ ᱵᱟᱲᱟ ᱟᱠᱟᱱ ᱛᱟᱵᱚᱱᱟ, ᱢᱩᱥᱚᱞᱢᱟᱱ ᱫᱷᱚᱨᱢ ᱨᱮᱠᱚ ᱪᱟᱞᱟᱣᱱᱟ, ᱤᱱᱟᱹ ᱠᱟᱛᱮ ᱟᱹᱫᱤᱵᱟᱹᱥᱤᱭᱟᱜ ᱞᱟᱵᱷ ᱠᱚ ᱧᱟᱢ ᱠᱟᱫᱟ᱾ ᱢᱮᱱᱠᱷᱟᱱ ᱱᱚᱰᱮ ᱫᱚ ᱚᱱᱟ ᱨᱮᱭᱟᱜ ᱩᱞᱴᱟᱹᱣ ᱠᱟᱱᱟ, ᱢᱤᱫᱴᱟᱝ ᱢᱩᱥᱚᱞᱢᱟᱱ ᱜᱮ ᱟᱹᱫᱤᱵᱟᱹᱥᱤ ᱫᱷᱚᱨᱢ ᱨᱮ ᱦᱤᱡᱩᱜ ᱠᱟᱱᱟ ᱟᱨ ᱛᱟᱡᱽ ᱦᱩᱥᱮᱱ ᱠᱷᱚᱱ ᱰᱟᱭᱨᱮᱠᱴ ᱩᱱᱤ ᱫᱚ ᱨᱟᱡᱽ ᱥᱚᱨᱮᱱᱮ ᱚᱞ ᱦᱚᱪᱚᱜ ᱠᱟᱱᱟ᱾ ᱟᱯᱮ ᱪᱮᱫ ᱯᱮ ᱦᱩᱫᱤᱥ ᱮᱫᱟ ᱱᱚᱣᱟ ᱵᱟᱵᱚᱛ ᱨᱮ? ᱞᱟᱛᱟᱨ ᱨᱮ ᱠᱚᱢᱮᱱᱴ ᱥᱮᱠᱥᱚᱱ ᱨᱮ ᱪᱟᱞᱟᱣ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱟᱨ ᱟᱵᱚᱣᱟᱜ ᱥᱚᱢᱟᱡᱽ ᱨᱮ ᱱᱚᱝᱠᱟᱱᱟᱜ ᱢᱩᱥᱠᱤᱞᱟᱜ ᱦᱤᱡᱩᱜ ᱠᱟᱱᱟ, ᱪᱮᱫ ᱞᱮᱠᱟᱛᱮ ᱵᱚᱱ ᱛᱤᱸᱜᱩ ᱫᱟᱨᱟᱢ ᱫᱟᱲᱮ ᱠᱮᱭᱟ, ᱚᱱᱟ ᱞᱟᱹᱜᱤᱫ ᱦᱚᱸ ᱟᱯᱮ ᱠᱚᱢᱮᱱᱴ ᱥᱮᱠᱥᱚᱱ ᱠᱷᱩᱞᱟᱹ ᱜᱮᱭᱟ, ᱟᱯᱮ ᱚᱸᱰᱮ ᱪᱟᱞᱟᱣ ᱠᱟᱛᱮ ᱨᱟᱭ ᱦᱚᱸᱯᱮ ᱮᱢ ᱫᱟᱲᱮᱭᱟᱜᱼᱟ᱾